ᱚᱲᱟᱜ ᱚᱲᱟᱜ ᱨᱮ ᱱᱚᱜᱼᱚᱭ ᱧᱮᱞᱚᱜ ᱠᱟᱱᱟ ᱡᱮ ᱡᱚᱛᱚ ᱚᱲᱟᱜ ᱨᱮ ᱦᱟᱺᱰᱤ ᱯᱟᱹᱣᱨᱟᱹ ᱢᱤᱫᱴᱮᱡ ᱟᱹᱰᱤ ᱵᱤᱡᱽᱱᱮᱥ ᱠᱚ ᱵᱮᱱᱟᱣ ᱟᱠᱟᱫᱼᱟ᱾ ᱟᱨ ᱚᱱᱟ ᱵᱤᱡᱽᱱᱮᱥ ᱠᱚ ᱵᱮᱱᱟᱣ ᱟᱠᱟᱫ, ᱫᱤᱱᱟᱹᱢ ᱜᱮ ᱪᱷᱟᱹᱛᱤᱠ ᱩᱱᱠᱩ ᱠᱚ ᱦᱤᱡᱩᱜᱼᱟ, ᱦᱮᱡ ᱠᱟᱛᱮ ᱠᱚ ᱵᱚᱞᱚᱜᱼᱟ, ᱚᱲᱟᱜ ᱵᱷᱤᱛᱨᱤ ᱠᱚ ᱵᱚᱞᱚᱜᱼᱟ ᱵᱤᱱᱟᱹ ᱪᱚᱯᱯᱚᱞ ᱛᱩᱫ ᱠᱟᱛᱮ ᱜᱮ᱾ ᱟᱹᱞᱤᱧ ᱚᱡᱤᱛ ᱠᱩᱢᱟᱨ ᱦᱟᱸᱥᱫᱟ, ᱟᱹᱞᱤᱧᱟᱜ ᱪᱮᱱᱮᱞ ᱯᱟᱥᱱᱟᱣ ᱚᱯᱷᱤᱥᱤᱭᱟᱞ ᱨᱮ ᱡᱚᱛᱚ ᱟᱯᱮ ᱠᱚᱣᱟᱜ ᱥᱟᱹᱜᱩᱱ ᱫᱟᱨᱟᱢ᱾ ᱜᱟᱛᱮ ᱠᱚ, ᱱᱚᱜᱼᱚᱭ ᱟᱵᱚ ᱵᱚᱱ ᱧᱮᱞ ᱫᱟᱲᱮᱭᱟᱜᱼᱟ, ᱢᱤᱫᱴᱮᱡ ᱟᱵᱚ ᱥᱟᱱᱛᱟᱲ ᱵᱤᱴᱤ ᱜᱤᱫᱽᱨᱟᱹ ᱥᱟᱞᱟᱜ ᱟᱹᱰᱤ ᱵᱟᱹᱲᱤᱡ ᱱᱟᱦᱟᱪᱟᱨ ᱦᱩᱭ ᱠᱟᱱᱟ, ᱡᱟᱦᱟᱸ ᱫᱚ ᱡᱷᱟᱲᱠᱷᱚᱸᱰ ᱯᱚᱱᱚᱛ ᱨᱮᱱᱟᱜ ᱜᱳᱰᱰᱟ ᱡᱮᱞᱟ ᱣᱟᱨᱤᱡᱟᱨ ᱯᱨᱚᱠᱷᱚᱸᱰ ᱚᱱᱛᱚᱨᱜᱚᱛ ᱨᱮ ᱦᱮᱱᱟᱜ ᱟᱠᱟᱫ ᱛᱟᱵᱚᱱᱟ᱾ ᱟᱨ ᱢᱤᱫᱴᱟᱝ 18 ᱵᱚᱪᱷᱚᱨ ᱨᱮᱱ ᱠᱩᱲᱤ ᱜᱤᱫᱽᱨᱟᱹ, ᱩᱱᱤ ᱢᱩᱥᱞᱟᱹ ᱠᱚᱲᱟ ᱜᱤᱫᱽᱨᱟᱹ ᱢᱮᱦᱵᱩᱵ ᱟᱱᱥᱟᱨᱤ ᱟᱨ ᱩᱱᱤ ᱠᱩᱲᱤ ᱜᱤᱫᱽᱨᱟᱹ ᱟᱡ ᱵᱟᱵᱟ, ᱩᱱᱠᱤᱱ ᱫᱚ ᱜᱟᱛᱮ ᱤᱭᱟᱹᱛᱮ ᱩᱱᱤ ᱢᱩᱥᱞᱟᱹ ᱜᱮ ᱢᱮᱛᱟ ᱫᱮᱭᱟᱭ ᱡᱮ ᱱᱩᱭ ᱠᱩᱲᱤ ᱜᱤᱫᱽᱨᱟᱹ ᱫᱚ ᱡᱟᱹᱛᱤ ᱟᱹᱣᱥᱤ ᱵᱮᱱᱟᱣ ᱠᱟᱛᱮ ᱟᱹᱜᱩ ᱠᱟᱛᱟᱭ ᱢᱮ᱾ ᱡᱟᱦᱟᱸᱭ ᱫᱚ ᱟᱡ ᱵᱟᱵᱟ ᱛᱟᱹᱠᱤᱱ ᱟᱹᱰᱤ ᱜᱮ ᱜᱟᱛᱮ ᱥᱮ ᱡᱚᱯᱲᱟᱣ ᱠᱤᱱ ᱛᱟᱦᱮᱸ ᱠᱟᱱᱟ᱾ ᱟᱨ ᱢᱤᱫ ᱫᱤᱱ ᱱᱚᱝᱠᱟ ᱞᱟᱹᱠᱛᱤ ᱯᱟᱲᱟᱣᱱᱟ ᱡᱮ ᱩᱱᱠᱤᱱ ᱠᱩᱲᱤ ᱜᱤᱫᱽᱨᱟᱹᱣᱟᱜ ᱡᱟᱹᱛᱤ ᱟᱹᱣᱥᱤ ᱵᱮᱱᱟᱣ ᱨᱮᱱᱟᱜ ᱫᱤᱱ ᱥᱮᱴᱮᱨᱮᱱᱟ᱾ ᱢᱮᱱᱠᱷᱟᱱ ᱩᱱᱤ ᱢᱩᱥᱞᱟᱹ ᱠᱚᱲᱟ ᱜᱤᱫᱽᱨᱟᱹ ᱢᱮᱦᱵᱩᱵ ᱟᱱᱥᱟᱨᱤ ᱟᱨ ᱩᱱᱤ ᱠᱩᱲᱤ ᱜᱤᱫᱽᱨᱟᱹ ᱟᱡ ᱵᱟᱵᱟ, ᱩᱱᱠᱤᱱ ᱫᱚ ᱜᱟᱛᱮ ᱤᱭᱟᱹᱛᱮ ᱩᱱᱤ ᱢᱩᱥᱞᱟᱹ ᱜᱮ ᱢᱮᱛᱟ ᱫᱮᱭᱟᱭ ᱡᱮ ᱱᱩᱭ ᱠᱩᱲᱤ ᱜᱤᱫᱽᱨᱟᱹ ᱫᱚ ᱡᱟᱹᱛᱤ ᱟᱹᱣᱥᱤ ᱵᱮᱱᱟᱣ ᱠᱟᱛᱮ ᱟᱹᱜᱩ ᱠᱟᱛᱟᱭ ᱢᱮ᱾ ᱢᱮᱱᱠᱷᱟᱱ ᱱᱩᱠᱤᱱ ᱠᱤᱱ ᱪᱟᱞᱟᱣᱱᱟ ᱣᱟᱨᱤᱡᱟᱨ ᱵᱟᱡᱟᱨ ᱛᱮ᱾ ᱚᱸᱰᱮ ᱪᱟᱞᱟᱣ ᱠᱟᱛᱮ ᱠᱤᱱ ᱧᱮᱞ ᱠᱮᱜᱼᱟ ᱡᱮ ᱡᱚᱛᱚ ᱫᱚᱠᱟᱱ ᱜᱮ ᱵᱚᱱᱫᱚ ᱟᱠᱟᱱᱟ᱾ ᱟᱫᱚ ᱵᱚᱱᱫᱚ ᱟᱠᱟᱱ ᱠᱷᱟᱱ ᱩᱱᱤ ᱢᱩᱥᱞᱟᱹ ᱠᱚᱲᱟ ᱫᱚ ᱪᱮᱫ ᱮ ᱢᱮᱱ ᱠᱮᱜᱼᱟ ᱡᱮ ᱫᱮᱞᱟᱝ ᱟᱞᱟᱝ ᱫᱚᱞᱟᱝ ᱪᱟᱞᱟᱜᱼᱟ ᱤᱧ ᱫᱟᱹᱭᱟᱜ ᱚᱲᱟᱜ᱾ ᱚᱸᱰᱮ ᱠᱤᱱ ᱪᱟᱞᱟᱣᱱᱟ᱾ ᱚᱸᱰᱮ ᱪᱟᱞᱟᱣ ᱠᱟᱛᱮ ᱵᱟᱝᱜᱟᱞ ᱨᱮᱱᱟᱜ ᱜᱟᱡᱟᱲ ᱛᱮᱠᱤᱱ ᱪᱟᱞᱟᱣᱱᱟ᱾ ᱚᱸᱰᱮ ᱪᱟᱞᱟᱣ ᱠᱟᱛᱮ ᱯᱮ ᱯᱩᱱᱮ ᱫᱚᱦᱚ ᱠᱮᱫᱮᱭᱟ᱾ ᱟᱨ ᱫᱚᱦᱚ ᱠᱟᱛᱮ ᱩᱱᱤ ᱥᱟᱞᱟᱜ ᱵᱟᱹᱲᱤᱡ ᱱᱟᱦᱟᱪᱟᱨᱮ ᱠᱟᱹᱢᱤ ᱠᱮᱜᱼᱟ᱾ ᱟᱨ ᱯᱷᱳᱴᱳ ᱠᱷᱤᱪᱟᱹᱣ ᱠᱟᱛᱮ ᱩᱱᱤ ᱢᱮᱛᱟᱭ ᱠᱟᱱᱟᱭ, ᱡᱩᱫᱤ ᱟᱢ ᱡᱩᱫᱤᱢ ᱞᱟᱹᱭᱟ, ᱮᱱᱠᱷᱟᱱ ᱱᱚᱣᱟ ᱯᱷᱳᱴᱳᱧ ᱵᱷᱟᱭᱨᱟᱞ ᱠᱟᱛᱟᱢᱟ᱾ ᱡᱟᱦᱟᱸ ᱞᱮᱠᱟ ᱠᱟᱛᱮ ᱜᱮ ᱩᱱᱤ ᱠᱩᱲᱤ ᱜᱤᱫᱽᱨᱟᱹ ᱚᱸᱰᱮ ᱠᱷᱚᱡ ᱫᱟᱹᱲ ᱠᱮᱜᱼᱟ ᱥᱮ ᱵᱟᱧᱪᱟᱣ ᱮᱱᱟ᱾ ᱦᱮᱡ ᱠᱟᱛᱮ ᱚᱲᱟᱜ ᱨᱮ ᱞᱟᱹᱭ ᱠᱮᱜᱼᱟ᱾ ᱞᱟᱹᱭ ᱠᱟᱛᱮ ᱣᱟᱨᱤᱡᱟᱨ ᱛᱷᱟᱱᱟ ᱨᱮᱠᱚ ᱠᱮᱥ ᱠᱮᱜᱼᱟ, ᱛᱚᱵᱮ ᱱᱩᱭ ᱢᱩᱥᱞᱟᱹ ᱠᱚᱲᱟ ᱠᱚ ᱥᱟᱵ ᱠᱮᱫᱮᱭᱟ᱾ ᱢᱮᱱᱠᱷᱟᱱ ᱟᱵᱚ ᱱᱚᱣᱟ ᱥᱟᱱᱛᱟᱞ ᱛᱤᱥᱚᱜ ᱵᱚᱱ ᱥᱩᱫᱷᱨᱟᱹᱜᱼᱟ? ᱛᱤᱥᱚᱜ ᱵᱚᱱ ᱥᱩᱫᱷᱨᱟᱹᱜᱼᱟ? ᱟᱵᱚᱣᱟᱜ ᱡᱷᱟᱲᱠᱷᱚᱸᱰ ᱫᱤᱥᱚᱢ ᱨᱮ ᱥᱟᱱᱛᱟᱞ ᱢᱩᱠᱷᱭᱚᱢᱚᱱᱛᱨᱤ ᱦᱩᱭ ᱠᱟᱛᱮ ᱨᱮᱦᱚᱸ ᱟᱨ ᱱᱤᱛᱚᱜ ᱱᱤᱱᱟᱹᱜ ᱯᱟᱲᱦᱟᱣ ᱞᱮᱠᱷᱟ ᱦᱩᱭ ᱠᱟᱛᱮ ᱨᱮᱦᱚᱸ ᱟᱵᱚ ᱥᱟᱱᱛᱟᱲ ᱠᱚ ᱵᱟᱝ ᱵᱷᱚᱨᱚᱥᱟ ᱠᱟᱛᱮ ᱢᱤᱫᱴᱮᱡ ᱪᱷᱟᱹᱛᱤᱠ ᱥᱮ ᱫᱤᱠᱩ ᱵᱚᱱ ᱵᱷᱚᱨᱚᱥᱟ ᱟᱠᱚ ᱠᱟᱱᱟ᱾ ᱟᱨ ᱟᱵᱚ ᱵᱚᱱ ᱵᱟᱲᱟᱭ ᱜᱮᱭᱟ, ᱫᱤᱠᱩ ᱟᱵᱚ ᱛᱤᱥ ᱨᱮᱦᱚᱸ ᱵᱟᱠᱚ ᱜᱟᱛᱮ ᱵᱚᱱᱟ᱾ ᱟᱵᱚ ᱴᱷᱮᱱ ᱩᱱᱠᱩᱣᱟᱜ ᱱᱤᱥ ᱠᱷᱚᱱ ᱫᱚ ᱵᱟᱝ, ᱥᱮᱫᱟᱭ ᱠᱷᱚᱱ ᱜᱮ ᱟᱵᱚ ᱪᱮᱛᱟᱱ ᱨᱮ ᱟᱹᱰᱤ ᱵᱟᱹᱲᱤᱡ ᱥᱮ ᱜᱷᱤᱨᱱᱟ ᱨᱩᱯ ᱛᱮᱠᱚ ᱧᱮᱞ ᱵᱚᱱ ᱛᱟᱦᱮᱱᱟ᱾ ᱟᱨ ᱵᱟᱹᱲᱤᱡ ᱱᱟᱦᱟᱪᱟᱨ ᱞᱟᱹᱜᱤᱫ ᱫᱚ ᱞᱟᱦᱟ ᱨᱮᱜᱮ ᱥᱮ ᱢᱟᱲᱟᱝ ᱨᱮᱜᱮ ᱠᱚ ᱛᱟᱦᱮᱱ ᱛᱟᱦᱮᱱᱟ᱾ ᱛᱚ ᱟᱵᱚ ᱱᱚᱜᱼᱚᱭ ᱧᱮᱞᱚᱜ ᱠᱟᱱᱟ, ᱱᱚᱣᱟ ᱫᱤᱱ ᱪᱤᱠᱟᱹᱛᱮ ᱧᱮᱞᱚᱜ ᱠᱟᱱ ᱛᱟᱵᱚᱱᱟ, ᱥᱟᱱᱟᱢ ᱠᱷᱚᱱ ᱢᱟᱨᱟᱝ ᱠᱟᱨᱚᱱ ᱫᱚ ᱦᱩᱭᱩᱜ ᱠᱟᱱ ᱛᱟᱵᱚᱱᱟ ᱦᱟᱺᱰᱤ ᱟᱨ ᱯᱟᱹᱣᱨᱟᱹ᱾ ᱥᱮᱫᱟᱭ ᱦᱟᱯᱲᱟᱢ ᱠᱚᱫᱚ ᱦᱟᱺᱰᱤ ᱟᱨ ᱯᱟᱹᱣᱨᱟᱹ ᱫᱚ ᱵᱚᱸᱜᱟ ᱠᱚ ᱵᱚᱫᱷᱟᱣ ᱞᱟᱹᱜᱤᱫ ᱥᱮ ᱪᱚᱰᱚᱨ ᱞᱟᱹᱜᱤᱫ ᱠᱚ ᱵᱮᱱᱟᱣ ᱞᱮᱫ ᱛᱟᱵᱚᱱᱟ᱾ ᱢᱮᱱᱠᱷᱟᱱ ᱱᱤᱛᱚᱜ ᱚᱱᱟ ᱟᱵᱚ ᱵᱤᱡᱽᱱᱮᱥ ᱨᱮᱵᱚᱱ ᱟᱬᱜᱚ ᱟᱠᱟᱜᱼᱟ᱾ ᱢᱮᱱᱠᱷᱟᱱ ᱵᱤᱡᱽᱱᱮᱥ ᱚᱱᱟ ᱦᱚᱸ ᱵᱟᱦᱨᱮ ᱨᱮᱫᱚ ᱵᱟᱝ, ᱡᱟᱦᱟᱸ ᱛᱤᱱᱟᱹᱜ ᱟᱵᱚ ᱥᱟᱱᱛᱟᱲ ᱟᱹᱛᱩ ᱦᱮᱱᱟᱜ ᱛᱟᱵᱚᱱᱟ, ᱚᱲᱟᱜ ᱚᱲᱟᱜ ᱨᱮ ᱱᱚᱜᱼᱚᱭ ᱧᱮᱞᱚᱜ ᱠᱟᱱᱟ ᱡᱮ ᱡᱚᱛᱚ ᱚᱲᱟᱜ ᱨᱮ ᱦᱟᱺᱰᱤ ᱯᱟᱹᱣᱨᱟᱹ ᱢᱤᱫᱴᱮᱡ ᱟᱹᱰᱤ ᱵᱤᱡᱽᱱᱮᱥ ᱠᱚ ᱵᱮᱱᱟᱣ ᱟᱠᱟᱜᱼᱟ᱾ ᱟᱨ ᱚᱱᱟ ᱵᱤᱡᱽᱱᱮᱥ ᱠᱚ ᱵᱮᱱᱟᱣ ᱟᱠᱟᱫ ᱫᱤᱱᱟᱹᱢ ᱜᱮ ᱪᱷᱟᱹᱛᱤᱠ ᱩᱱᱠᱩ ᱠᱚ ᱦᱤᱡᱩᱜᱼᱟ, ᱦᱮᱡ ᱠᱟᱛᱮ ᱠᱚ ᱵᱚᱞᱚᱜᱼᱟ, ᱚᱲᱟᱜ ᱵᱷᱤᱛᱨᱤ ᱠᱚ ᱵᱚᱞᱚᱜᱼᱟ ᱵᱤᱱᱟᱹ ᱪᱚᱯᱯᱚᱞ ᱛᱩᱫ ᱠᱟᱛᱮ ᱜᱮ᱾ ᱡᱮᱢᱚᱱ ᱟᱵᱚ ᱵᱚᱸᱜᱟ ᱵᱩᱨᱩ ᱦᱮᱱᱟᱜ ᱠᱚᱛᱟ ᱵᱚᱱᱟ, ᱟᱭᱢᱟ ᱨᱚᱠᱚᱢ ᱟᱵᱚᱣᱟᱜ ᱟᱹᱨᱤᱪᱟᱹᱞᱤ ᱨᱮ ᱦᱮᱱᱟᱜ ᱟᱠᱟᱫ ᱛᱟᱵᱚᱱᱟ, ᱢᱮᱱᱠᱷᱟᱱ ᱩᱱᱠᱩ ᱵᱟᱲᱟᱭ ᱵᱟᱹᱱᱩᱜ ᱛᱟᱠᱚᱣᱟ᱾ ᱠᱟᱹᱵᱷᱤ ᱠᱟᱹᱵᱷᱤ ᱫᱚ ᱡᱩᱛᱟᱹ ᱦᱚᱨᱚᱜ ᱠᱟᱛᱮ ᱜᱮ ᱵᱷᱤᱛᱤᱨ ᱠᱚ ᱵᱚᱞᱚᱜᱼᱟ᱾ ᱚᱱᱠᱟ ᱜᱮ ᱦᱟᱺᱰᱤ ᱠᱚ ᱧᱩ ᱠᱮᱫ ᱜᱮ, ᱡᱩᱫᱤ ᱵᱟᱠᱚ ᱵᱩᱞ ᱟᱠᱟᱱ ᱨᱮᱦᱚᱸ ᱦᱟᱺᱰᱤ ᱵᱩᱞ ᱨᱮᱱᱟᱜ ᱱᱤᱥᱟᱹ ᱠᱟᱛᱮ ᱵᱚᱞᱚ ᱠᱟᱛᱮ ᱟᱵᱚᱨᱮᱱ ᱵᱟᱹᱦᱩ ᱵᱤᱴᱤ ᱴᱷᱮᱱ ᱱᱚᱡᱚᱨ ᱛᱟᱦᱮᱱ ᱛᱟᱠᱚᱣᱟ᱾ ᱟᱨ ᱡᱮ ᱦᱤᱞᱳᱜ ᱜᱮ ᱟᱵᱚ ᱚᱲᱟᱜ ᱨᱮᱱ ᱜᱟᱨᱡᱮᱱ ᱥᱮ ᱵᱩᱞ ᱨᱮᱱᱟᱜ ᱱᱤᱥᱟ ᱠᱟᱛᱮ ᱟᱹᱰᱤ ᱵᱟᱹᱲᱤᱡ ᱱᱟᱦᱟᱪᱟᱨ ᱟᱠᱚ᱾ ᱟᱨ ᱱᱩᱠᱩ ᱫᱤᱠᱩ ᱫᱚ ᱟᱵᱚᱣᱟᱜ ᱡᱟᱭᱜᱟ ᱨᱮ, ᱯᱚᱭᱥᱟ ᱨᱮ, ᱴᱟᱠᱟ ᱨᱮ, ᱥᱮ ᱟᱵᱚᱣᱟᱜ ᱡᱟᱦᱟᱱᱟᱜ ᱠᱟᱢ ᱠᱟᱡᱽ ᱨᱮ ᱩᱱᱠᱩ ᱢᱟᱲᱟᱝ ᱨᱮᱜᱮ ᱠᱚ ᱛᱟᱦᱮᱱᱟ᱾ ᱟᱨ ᱩᱱᱠᱩ ᱡᱟᱦᱟᱸ ᱠᱚ ᱢᱮᱛᱟ ᱵᱚᱱᱟ, ᱩᱱᱠᱩ ᱫᱚ ᱟᱵᱚ ᱥᱟᱱᱛᱟᱲ ᱦᱚᱯᱚᱱ ᱦᱚᱸ ᱟᱹᱰᱤ ᱡᱚᱞᱫᱤ ᱠᱚ ᱟᱸᱡᱚᱢ ᱜᱚᱫᱟ᱾ ᱟᱨ ᱟᱵᱚ ᱫᱤᱠᱩ ᱟᱹᱰᱤ ᱵᱚᱱ ᱵᱷᱚᱨᱚᱥᱟ ᱟᱠᱚᱣᱟ᱾ ᱚᱱᱟ ᱤᱭᱟᱹ ᱛᱮᱜᱮ ᱛᱚ ᱦᱚᱸ ᱛᱮᱦᱮᱧ ᱱᱚᱣᱟ ᱧᱮᱞ ᱧᱟᱢ ᱠᱮᱜᱼᱟ ᱵᱚᱱ, ᱱᱚᱜᱼᱚ ᱱᱚᱝᱠᱟ ᱵᱟᱹᱲᱤᱡ ᱱᱟᱦᱟᱪᱟᱨ ᱦᱩᱭᱱᱟ᱾ ᱢᱮᱱᱠᱷᱟᱱ ᱡᱩᱫᱤ ᱱᱚᱣᱟ ᱠᱚ ᱟᱵᱚ ᱪᱟᱵᱟ ᱨᱮᱱᱟᱜ ᱦᱮᱱᱟᱜ ᱛᱟᱵᱚᱱᱟ, ᱮᱱᱠᱷᱟᱱ ᱟᱵᱚ ᱦᱟᱺᱰᱤ ᱯᱟᱹᱣᱨᱟᱹ ᱟᱹᱠᱷᱨᱤᱧ ᱟᱵᱚ ᱵᱟᱹᱜᱤ ᱢᱟᱵᱚᱱ᱾ ᱛᱚᱵᱮ ᱜᱮ ᱫᱤᱠᱩ ᱯᱩᱥᱤ ᱟᱵᱚ ᱩᱱᱠᱩᱣᱟᱜ ᱥᱟᱹᱨᱤ ᱠᱟᱛᱷᱟ ᱵᱚᱱ ᱵᱟᱲᱟᱭ ᱫᱟᱲᱮᱭᱟᱜᱼᱟ ᱥᱮ ᱩᱯᱨᱩᱢ ᱫᱟᱲᱮᱭᱟᱠᱚᱣᱟ ᱵᱚᱱ᱾ ᱟᱨ ᱟᱵᱚ ᱥᱟᱱᱛᱟᱲ ᱦᱚᱯᱚᱱ ᱫᱚ ᱦᱟᱺᱰᱤ ᱯᱟᱹᱣᱨᱟᱹ ᱧᱩ ᱤᱭᱟᱹᱛᱮ ᱢᱤᱫ ᱵᱚᱛᱚᱞ, ᱵᱟᱨ ᱵᱚᱛᱚᱞ ᱦᱟᱺᱰᱤ ᱛᱮᱜᱮ ᱵᱚᱱ ᱟᱹᱠᱷᱨᱤᱧᱚᱜ ᱠᱟᱱᱟ᱾ ᱡᱩᱫᱤ ᱵᱟᱵᱚᱱ ᱪᱮᱴᱷᱟᱜᱼᱟ, ᱵᱟᱵᱚᱱ, ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ ᱛᱟᱦᱮᱸ ᱠᱟᱱᱟ᱾ ᱥᱟᱱᱟᱢ ᱠᱚᱜᱮ ᱟᱹᱞᱤᱧ ᱥᱮᱫ ᱯᱟᱦᱴᱟ ᱥᱮᱫ ᱠᱷᱚᱱ ᱡᱚᱦᱟᱨ᱾